ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱠᱩᱨᱵᱮᱥᱚᱨ ᱢᱟᱨᱟᱱᱰᱤ᱾ ᱢᱚᱦᱟᱠᱩᱢᱵᱷᱚ ᱢᱮᱞᱟ ᱨᱮ ᱟᱹᱰᱤ ᱛᱮᱫ ᱟᱹᱰᱤ ᱦᱚᱲ ᱜᱮᱠᱚ ᱪᱟᱞᱟᱜ ᱠᱟᱱᱟ ᱟᱨ ᱚᱸᱰᱮ ᱠᱚ ᱰᱟᱹᱵᱽᱨᱟᱹᱜ ᱠᱟᱱᱟ᱾ ᱪᱮᱫᱟᱜ ᱥᱮ ᱡᱟᱦᱟᱸᱴᱟᱜ ᱫᱚ ᱢᱚᱦᱟᱠᱩᱢᱵᱷᱚ ᱢᱮᱞᱟ ᱦᱩᱭᱩᱜ ᱠᱟᱱ, ᱚᱸᱰᱮ ᱫᱚ ᱟᱹᱰᱤ ᱛᱮᱫ ᱟᱹᱰᱤ ᱰᱷᱮᱨ ᱦᱚᱲ ᱜᱮᱠᱚ ᱪᱟᱞᱟᱜ ᱠᱟᱱᱟ᱾ ᱪᱮᱫᱟᱜ ᱡᱮ ᱚᱸᱰᱮᱱᱟᱜ ᱜᱟᱰᱟ ᱨᱮ ᱡᱟᱦᱟᱸ ᱠᱚ ᱰᱟᱹᱵᱽᱨᱟᱹ ᱞᱮᱱᱠᱷᱟᱡ ᱩᱱᱠᱩᱣᱟᱜ ᱢᱚᱱ ᱨᱮ ᱥᱟᱱᱛᱤ ᱦᱤᱡᱩᱜ ᱠᱟᱱ ᱛᱟᱠᱚᱣᱟ, ᱥᱮ ᱩᱱᱠᱩ ᱥᱩᱫᱽᱫᱷᱤ ᱥᱮ ᱱᱟᱯᱟᱭ ᱠᱚ ᱚᱱᱩᱵᱷᱚᱵ ᱫᱟᱲᱮᱭᱟᱜ ᱠᱟᱱᱟ᱾ ᱟᱨ ᱚᱱᱟ ᱢᱚᱦᱟᱠᱩᱢᱵᱷᱚ ᱢᱮᱞᱟ ᱡᱟᱦᱟᱸ ᱨᱮ ᱦᱩᱭᱩᱜ ᱠᱟᱱ, ᱚᱸᱰᱮ ᱫᱚ ᱯᱮᱭᱟ ᱜᱟᱰᱟ ᱨᱮ ᱫᱩᱞ ᱢᱤᱫ ᱠᱟᱱᱟ, ᱡᱮᱨᱚᱠᱚᱢ ᱜᱚᱝᱜᱟ, ᱡᱚᱢᱩᱱᱟ ᱟᱨ ᱥᱚᱨᱚᱥᱚᱛᱤ᱾ ᱚᱱᱟ ᱫᱩᱞ ᱢᱤᱫ ᱴᱷᱮᱡ ᱟᱹᱰᱤ ᱛᱮᱫ ᱟᱹᱰᱤ ᱰᱷᱮᱨ ᱦᱚᱲ, ᱞᱟᱠᱷ ᱞᱟᱠᱷ, ᱠᱳᱴᱤ ᱠᱳᱴᱤ ᱦᱚᱲ ᱚᱸᱰᱮ ᱪᱟᱞᱟᱣ ᱠᱟᱛᱮ ᱟᱠᱚᱣᱟᱜ ᱢᱚᱱ ᱤᱪᱪᱷᱟ ᱛᱮ ᱪᱟᱞᱟᱣ ᱠᱟᱛᱮ ᱚᱸᱰᱮ ᱠᱚ ᱰᱟᱹᱵᱽᱨᱟᱹᱜ ᱠᱟᱱᱟ᱾ ᱢᱚᱱᱛᱨᱤ ᱠᱚ ᱪᱟᱞᱟᱣᱱᱟ, ᱠᱮᱱᱫᱨᱚ ᱢᱚᱱᱛᱨᱤ ᱠᱚ ᱪᱟᱞᱟᱣᱱᱟ, ᱚᱱᱠᱟᱜᱮ ᱟᱭᱢᱟ ᱢᱚᱱᱛᱨᱤ ᱠᱚ ᱪᱟᱞᱟᱣᱮᱱ ᱞᱮᱠᱟᱜᱮ ᱱᱤᱭᱟᱹ ᱵᱟᱨ ᱚᱱᱟ ᱢᱚᱦᱟᱠᱩᱢᱵᱷᱚ ᱢᱮᱞᱟ ᱨᱮ ᱰᱟᱹᱵᱽᱨᱟᱹᱜ ᱥᱮ ᱛᱩᱯᱩᱜ ᱮ ᱧᱮᱞ ᱛᱤᱭᱟᱹᱜᱱᱟ ᱵᱷᱟᱨᱚᱛ ᱫᱤᱥᱚᱢ ᱨᱮᱱ ᱢᱟᱱᱚᱛᱟᱱᱤ ᱨᱟᱥᱴᱨᱚᱯᱚᱛᱤ ᱫᱨᱳᱯᱚᱫᱤ ᱢᱩᱨᱢᱩ ᱫᱟᱹᱭ ᱦᱚᱸ᱾ ᱟᱨ ᱩᱱᱤ ᱡᱚᱠᱷᱚᱱ ᱚᱸᱰᱮᱭ ᱛᱩᱯᱩᱱᱚᱜ ᱠᱟᱱ ᱛᱟᱦᱮᱱᱟ, ᱩᱱ ᱡᱚᱠᱷᱮᱡ ᱟᱹᱰᱤ ᱠᱩᱴᱠᱩᱴᱤᱭᱟ ᱰᱤᱭᱩᱴᱤ ᱛᱟᱞᱟᱛᱮ ᱩᱱᱤ ᱫᱚ ᱚᱱᱟ ᱛᱩᱯᱩᱱ ᱴᱷᱮᱡ ᱠᱚ ᱤᱫᱤ ᱥᱮᱴᱮᱨ ᱠᱮᱫᱮᱭᱟ᱾